ᱚᱝᱥᱚᱜᱨᱚᱦᱚᱱ ᱦᱩᱭᱩᱜᱼᱟ ᱥᱮ ᱵᱟᱝ, ᱱᱚᱣᱟ ᱨᱮᱱᱟᱜ ᱛᱮᱞᱟ ᱫᱚ ᱟᱹᱞᱤᱧ ᱥᱮᱫ ᱠᱷᱚᱱ ᱱᱤᱛ ᱫᱚ ᱱᱚᱣᱟ ᱞᱮᱠᱟ ᱜᱮ, ᱡᱮ ᱱᱚᱣᱟ ᱱᱤᱨᱵᱟᱪᱚᱱᱤ ᱢᱚᱦᱚᱞ ᱡᱟᱦᱟᱸ ᱛᱮᱭᱟᱨ ᱨᱟᱠᱟᱵᱚᱜ ᱠᱟᱱᱟ, ᱱᱚᱣᱟ ᱤᱫᱤ ᱠᱟᱛᱮ ᱫᱚ ᱥᱮᱱᱴᱨᱟᱞ ᱥᱛᱚᱨᱤᱭᱚ ᱜᱟᱞᱢᱟᱨᱟᱣ ᱟᱹᱣᱨᱤ ᱦᱩᱭ ᱯᱩᱨᱟᱹᱜᱼᱟ᱾ ᱡᱩᱫᱤ ᱚᱱᱟ ᱦᱩᱭ ᱯᱩᱨᱟᱹᱜᱼᱟ, ᱚᱱᱟ ᱛᱟᱭᱚᱢ ᱜᱮ ᱱᱟᱜ ᱠᱷᱟᱱ ᱚᱱᱟ ᱫᱚ ᱟᱯᱮ ᱠᱚ ᱛᱷᱨᱩ ᱛᱮ ᱡᱚᱱᱚᱜᱚᱱ ᱴᱷᱮᱱ ᱥᱮᱴᱮᱨ ᱦᱩᱭᱩᱜᱚᱜᱼᱟ, ᱡᱮ 2026 ᱨᱮᱱᱟᱜ ᱱᱤᱨᱵᱟᱪᱚᱱ ᱨᱮ ᱚᱠᱟ ᱞᱮᱠᱟ ᱵᱷᱩᱢᱤᱠᱟ ᱥᱮᱸᱜᱮᱞ ᱚᱵᱷᱤᱡᱟᱱ ᱚᱱᱟᱭ ᱦᱟᱛᱟᱣᱟ᱾ ᱫᱤᱥᱚᱢ ᱯᱟᱨᱴᱤ ᱡᱟᱦᱟᱸ ᱫᱚ ᱥᱳᱥᱟᱞ ᱢᱤᱰᱤᱭᱟ ᱛᱟᱞᱟᱛᱮ ᱟᱵᱚ ᱵᱮᱱᱟᱨ ᱠᱚ ᱵᱟᱝᱠᱷᱟᱱ ᱠᱟᱨᱡᱚᱠᱚᱨᱛᱟ ᱠᱚᱵᱚ ᱧᱮᱞ ᱫᱟᱲᱮᱭᱟᱠᱚ ᱠᱟᱱᱟ᱾ ᱛᱚ ᱱᱚᱣᱟ ᱵᱷᱟᱨᱚᱛ ᱫᱤᱥᱚᱢ ᱯᱟᱨᱴᱤ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱟᱶ ᱫᱚ ᱥᱟᱹᱜᱟᱹᱭ ᱫᱚ ᱵᱟᱹᱱᱩᱜᱼᱟ᱾ ᱱᱚᱣᱟ ᱫᱚ ᱵᱷᱟᱨᱚᱛ ᱫᱤᱥᱚᱢ ᱯᱟᱨᱴᱤ ᱡᱟᱦᱟᱸ ᱵᱮᱱᱟᱣ ᱠᱟᱱᱟ, ᱚᱱᱟ ᱫᱚ ᱥᱚᱢᱯᱩᱨᱱᱚ ᱵᱷᱮᱜᱟᱨ ᱜᱮᱭᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱥᱟᱶ ᱫᱚ ᱵᱷᱟᱨᱚᱛ ᱫᱤᱥᱚᱢ ᱯᱟᱨᱴᱤᱭᱟᱜ ᱫᱚ ᱥᱟᱹᱜᱟᱹᱭ ᱫᱚ ᱵᱟᱹᱱᱩᱜᱼᱟ᱾ ᱥᱮ ᱥᱮᱸᱜᱮᱞ ᱚᱵᱷᱤᱡᱟᱱ ᱵᱷᱟᱨᱚᱛ ᱫᱤᱥᱚᱢᱮ ᱯᱟᱨᱴᱤ ᱵᱮᱱᱟᱣ ᱠᱮᱫᱟᱭ, ᱚᱱᱠᱟ ᱫᱚ ᱵᱟᱝ ᱠᱟᱱᱟ᱾ ᱪᱮᱫᱟᱜ ᱥᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱨᱮᱫᱚ ᱯᱟᱨᱴᱤ ᱣᱤᱝᱥ ᱞᱮᱠᱟ ᱛᱮᱫᱚ ᱢᱟᱨᱟᱝ ᱠᱷᱚᱱ ᱜᱮ ᱡᱷᱟᱲᱠᱷᱚᱸᱰ ᱫᱤᱥᱚᱢ ᱯᱟᱨᱴᱤ ᱢᱮᱱᱟᱜᱼᱟ᱾ ᱫᱤᱥᱚᱢ ᱯᱟᱨᱴᱤ ᱫᱚ ᱢᱮᱱᱟᱜ ᱜᱮᱭᱟ᱾ ᱡᱮᱦᱮᱛᱩ ᱟᱹᱫᱤᱵᱟᱹᱥᱤ ᱦᱚᱲ ᱠᱚ ᱵᱟᱝ ᱵᱩᱡᱷᱟᱹᱣ ᱠᱟᱛᱮ ᱵᱷᱳᱴ ᱠᱚ ᱟᱹᱠᱷᱨᱤᱧᱮᱜᱼᱟ, ᱡᱟᱦᱟᱸ ᱛᱤᱥ ᱡᱩᱫᱤ ᱵᱷᱟᱨᱚᱛ ᱨᱮᱱ ᱟᱹᱫᱤᱵᱟᱹᱥᱤ ᱠᱚ ᱵᱩᱡᱷᱟᱹᱣ ᱠᱟᱛᱮ ᱵᱷᱳᱴ ᱠᱚ ᱡᱩᱢᱤᱫ ᱫᱟᱲᱮᱭᱟᱜᱼᱟ, ᱩᱱᱫᱚ ᱯᱟᱨᱴᱤ ᱨᱮᱱᱟᱜ ᱣᱤᱝᱥ ᱫᱚ ᱥᱟᱢᱟᱝᱚᱜ ᱜᱮᱭᱟ᱾ ᱡᱮᱭᱥᱮ ᱟᱹᱰᱤᱜᱟᱱ ᱥᱚᱢᱚᱭ ᱟᱵᱚ ᱵᱚ ᱧᱮᱞ ᱠᱟᱜᱼᱟ, ᱟᱹᱰᱤᱜᱟᱱ ᱚᱠᱛᱚ ᱫᱚ ᱟᱹᱰᱤᱜᱟᱱ ᱱᱟᱣᱟ ᱱᱟᱣᱟ ᱯᱟᱨᱴᱤ ᱠᱚᱦᱚᱸ ᱡᱚᱱᱚᱜᱚᱱ ᱵᱩᱡᱷᱟᱹᱣ ᱠᱟᱛᱮ ᱵᱷᱳᱴ ᱠᱚ ᱵᱚᱫᱚᱞ ᱠᱮᱫ ᱠᱷᱟᱱ, ᱢᱟᱱᱮ ᱡᱩᱢᱤᱫ ᱠᱮᱫ ᱠᱷᱟᱱ, ᱩᱱᱠᱩᱣᱟᱜ ᱡᱤᱛᱠᱟᱹᱨ ᱦᱩᱭ ᱫᱟᱲᱮ ᱠᱟᱣᱫᱟ᱾ ᱢᱮᱱᱠᱷᱟᱱ ᱱᱤᱛᱟᱜ ᱥᱚᱢᱚᱭ ᱨᱮᱫᱚ ᱚᱱᱠᱟᱱᱟᱜ ᱵᱷᱳᱴ ᱡᱩᱢᱤᱫ ᱵᱟᱹᱱᱩᱜᱼᱟ, ᱡᱟᱦᱟᱸ ᱛᱮᱫᱚ ᱡᱷᱟᱲᱠᱷᱚᱸᱰ ᱫᱤᱥᱚᱢ ᱯᱟᱨᱴᱤ ᱡᱤᱛᱠᱟᱹᱨ ᱫᱟᱲᱮᱭᱟᱜᱼᱟ᱾ ᱟᱹᱞᱤᱧᱟᱜ ᱵᱟᱲᱟᱭ ᱞᱮᱠᱟ ᱛᱮᱫᱚ ᱱᱚᱜᱼᱚᱭ ᱡᱮ ᱥᱟᱱᱛᱟᱞᱤ ᱵᱷᱟᱥᱟ, ᱱᱚᱣᱟ ᱢᱤᱫᱴᱟᱝ ᱡᱤᱛᱠᱟᱹᱨ ᱨᱮᱱᱟᱜ ᱠᱟᱹᱢᱤ ᱦᱚᱨᱟ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱦᱚᱛᱮᱛᱮ ᱦᱩᱭ ᱠᱟᱱᱟ᱾ ᱚᱱᱠᱟᱜᱮ ᱡᱷᱟᱲᱠᱷᱚᱸᱰ ᱥᱚᱨᱠᱟᱨ ᱦᱚᱛᱮᱛᱮ CNT ᱟᱨ SPT ᱨᱟᱹᱯᱩᱫ ᱨᱮᱱᱟᱜ ᱠᱟᱹᱢᱤ ᱪᱟᱞᱟᱜ ᱠᱟᱱ ᱛᱟᱦᱮᱸᱫ᱾ ᱟᱵᱚ ᱵᱚ ᱵᱟᱲᱟᱭᱟ CNT SPT ᱫᱚ ᱟᱹᱫᱤᱵᱟᱹᱥᱤ ᱠᱚᱣᱟᱜ ᱚᱛ ᱦᱟᱥᱟ ᱵᱟᱧᱪᱟᱣ ᱨᱮᱱᱟᱜ ᱠᱚᱵᱚᱡᱽ ᱠᱟᱱᱟ᱾ ᱟᱫᱚ ᱱᱚᱣᱟ ᱦᱚᱸ ᱠᱳᱨᱴ ᱨᱮ ᱠᱮᱥ ᱠᱟᱛᱮ ᱥᱟᱞᱠᱷᱟᱱ ᱢᱩᱨᱢᱩ ᱦᱚᱛᱮ ᱛᱮᱜᱮ ᱚᱱᱟ ᱫᱚ ᱵᱟᱧᱪᱟᱣ ᱠᱟᱱᱟ᱾ ᱫᱚᱥᱟᱨ ᱫᱚ ᱦᱩᱭᱩᱜ ᱠᱟᱱᱟ, ᱚᱱᱠᱟᱜᱮ ᱟᱨᱦᱚᱸ ᱠᱟᱹᱢᱤ ᱦᱚᱨᱟ ᱞᱮᱠᱟ ᱛᱮᱫᱚ ᱱᱚᱣᱟ ᱥᱤᱫᱩ ᱢᱩᱨᱢᱩ ᱟᱨ ᱠᱟᱹᱱᱦᱩ ᱢᱩᱨᱢᱩ ᱛᱟᱹᱠᱤᱱᱟᱜ ᱰᱟᱠ ᱴᱤᱠᱤᱴ, ᱱᱚᱣᱟ ᱦᱚᱸ ᱥᱟᱞᱠᱷᱟᱱ ᱢᱩᱨᱢᱩ ᱟᱹᱭᱩᱨ ᱛᱮᱜᱮ ᱱᱚᱣᱟ ᱪᱷᱟᱯᱟ ᱥᱚᱫᱚᱨ ᱟᱠᱟᱱᱟ᱾ ᱳᱰᱤᱥᱟ ᱨᱮ ᱱᱚᱣᱟ ᱡᱮᱠᱳᱱᱳ ᱯᱷᱚᱨᱚᱢ ᱯᱷᱤᱞᱟᱯ ᱨᱮ ᱮᱱᱤ ᱟᱫᱟᱨ ᱠᱚᱞᱚᱢ ᱜᱮ ᱵᱟᱝ ᱛᱟᱦᱮᱸ ᱠᱟᱱᱟ᱾ ᱚᱸᱰᱮ ᱦᱚᱸ ᱠᱚᱴᱚᱠ ᱦᱟᱭ ᱠᱳᱨᱴ ᱨᱮ ᱠᱮᱥ ᱠᱟᱛᱮ ᱡᱟᱛᱮ ᱚᱱᱟ ᱡᱟᱦᱟᱱᱟᱜ ᱯᱷᱚᱨᱚᱢ ᱯᱷᱤᱞᱟᱯ ᱨᱮ, ᱥᱠᱩᱞ ᱵᱷᱚᱨᱛᱤ ᱦᱩᱭᱩᱜ ᱵᱟᱝᱠᱷᱟᱱ ᱡᱟᱦᱟᱱᱟᱜ ᱠᱚᱨᱮ ᱜᱮ ᱮᱱᱤ ᱟᱫᱟᱨ ᱡᱟᱛᱮ ᱚᱱᱟ ᱠᱚᱞᱚᱢ ᱛᱟᱦᱮᱱ, ᱚᱱᱟ ᱦᱚᱸ ᱥᱟᱞᱠᱷᱟᱱ ᱢᱩᱨᱢᱩ ᱟᱹᱭᱩᱨ ᱛᱮᱜᱮ ᱠᱚᱴᱚᱠ ᱦᱟᱭᱠᱳᱨᱴ ᱨᱮ ᱠᱮᱥ ᱠᱟᱛᱮ ᱛᱚᱵᱮᱱᱟ ᱮᱱᱤ ᱟᱫᱟᱨ ᱠᱚᱞᱚᱢ ᱚᱱᱟ ᱵᱟᱹᱭᱥᱟᱹᱣ ᱥᱚᱢᱵᱷᱚᱵ ᱠᱟᱱᱟ᱾ ᱵᱟᱝᱠᱷᱟᱱ ᱫᱚ ᱟᱵᱚ ᱟᱹᱫᱤᱵᱟᱹᱥᱤ ᱦᱚᱲ ᱠᱚᱦᱚᱸ ᱮᱱᱤ ᱟᱫᱟᱨ ᱨᱮ ᱡᱟᱦᱟᱱᱟᱜ ᱫᱷᱚᱨᱚᱢ ᱧᱩᱛᱩᱢ ᱥᱟᱹᱨᱤᱛᱟᱢ ᱥᱟᱨᱱᱟ ᱛᱟᱢ ᱠᱚ ᱚᱞ ᱫᱟᱲᱮᱭᱟᱜ ᱠᱟᱱ ᱛᱟᱦᱮᱸᱫ, ᱚᱱᱟ ᱚᱯᱥᱮᱱ ᱵᱟᱝ ᱛᱟᱦᱮᱸ ᱠᱟᱱ ᱛᱟᱦᱮᱸᱫ, ᱢᱮᱱᱠᱷᱟᱱ ᱚᱱᱟ ᱦᱚᱸ ᱢᱤᱫ ᱞᱮᱠᱟ ᱡᱟᱦᱟᱱᱟᱜ ᱫᱷᱚᱨᱚᱢ ᱠᱩᱢᱵᱽᱲᱩ ᱨᱮᱱᱟᱜ ᱯᱨᱚᱠᱨᱤᱭᱟ ᱪᱟᱹᱞᱩ ᱛᱟᱦᱮᱸ ᱠᱟᱱᱟ᱾ ᱟᱨ ᱱᱤᱛ ᱦᱚᱸ ᱥᱟᱞᱠᱷᱟᱱ ᱢᱩᱨᱢᱩ ᱟᱹᱭᱩᱨ ᱛᱮᱜᱮ ᱱᱚᱣᱟ ᱥᱟᱨᱱᱟ ᱫᱷᱚᱨᱚᱢ ᱠᱳᱰ ᱢᱟᱨᱟᱝ ᱵᱩᱨᱩ ᱵᱟᱧᱪᱟᱣ ᱨᱮᱱᱟᱜ ᱟᱱᱫᱳᱞᱚᱱ ᱱᱤᱛ ᱡᱟᱹᱨᱤ ᱢᱮᱱᱟᱜ ᱜᱮᱭᱟ᱾ ᱵᱤᱪᱟᱹᱨ ᱠᱟᱛᱷᱟ ᱢᱮᱱᱚᱜᱚᱜ ᱠᱟᱱᱟ, ᱠᱟᱹᱢᱤ ᱟᱨ ᱵᱤᱪᱟᱹᱨ ᱛᱮ, ᱱᱚᱜᱼᱚ ᱱᱚᱣᱟᱴᱟᱜ ᱵᱩᱡᱷᱟᱹᱣ ᱦᱩᱭᱩᱜᱼᱟ᱾ ᱠᱟᱹᱢᱤ ᱟᱨ ᱵᱤᱪᱟᱹᱨ ᱛᱮ ᱚᱞ ᱜᱩᱨᱩ ᱟᱨ ᱫᱤᱥᱚᱢ ᱜᱩᱨᱩ ᱠᱷᱚᱱᱮ ᱢᱟᱨᱟᱝ ᱜᱮᱭᱟᱭ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ᱾ ᱱᱚᱣᱟ ᱵᱤᱪᱟᱹᱨ ᱠᱟᱛᱷᱟ ᱱᱤᱛ 2025 ᱨᱮᱱᱟᱜ ᱢᱩᱪᱟᱹᱫ ᱠᱷᱚᱱ ᱚᱱᱟ ᱨᱚᱲᱚᱜ ᱠᱟᱱᱟ᱾ ᱟᱫᱚ ᱱᱚᱰᱮ ᱫᱚ ᱟᱵᱚ ᱵᱚ ᱧᱮᱞ ᱠᱮᱜᱼᱟ ᱡᱮ ᱫᱤᱥᱚᱢ ᱜᱩᱨᱩ ᱥᱤᱵᱩ ᱥᱚᱨᱮᱱᱟᱜ ᱠᱟᱛᱷᱟ ᱡᱩᱫᱤ ᱵᱚ ᱩᱭᱦᱟᱹᱨᱟ, ᱮᱸᱰᱮᱠᱷᱟᱱ 1993 ᱥᱟᱞ ᱨᱮ 3.5 ᱠᱳᱴᱤ ᱴᱟᱠᱟ ᱦᱟᱛᱟᱣ ᱠᱟᱛᱮ ᱡᱷᱟᱲᱠᱷᱚᱸᱰ ᱮ ᱟᱹᱠᱷᱨᱤᱧ ᱞᱮᱫᱟ᱾ ᱚᱱᱠᱟᱜᱮ ᱱᱩᱭ ᱥᱤᱵᱩ ᱥᱚᱨᱮᱱ ᱱᱚᱣᱟ CNT SPT ᱩᱱᱤᱜᱮ ᱨᱟᱹᱯᱩᱫ ᱞᱮᱫᱟ᱾ ᱥᱤᱵᱩ ᱥᱚᱨᱮᱱᱟᱜ ᱡᱤᱣᱮᱫ ᱠᱟᱞ ᱨᱮᱜᱮ ᱱᱚᱣᱟ ᱢᱟᱨᱟᱝ ᱵᱩᱨᱩ ᱦᱚᱸ ᱟᱹᱠᱷᱨᱤᱧ ᱮᱱᱟ᱾ ᱥᱤᱵᱩ ᱥᱚᱨᱮᱱᱟᱜ ᱨᱟᱡᱚᱛᱛᱚ ᱠᱟᱞ ᱨᱮ ᱥᱟᱱᱛᱟᱞᱤ ᱨᱟᱡᱽᱵᱷᱟᱥᱟ ᱵᱟᱭ ᱵᱮᱱᱟᱣ ᱞᱮᱱᱟ᱾ ᱮᱸᱰᱮᱠᱷᱟᱱ ᱟᱵᱚ ᱵᱚ ᱢᱮᱱ ᱫᱟᱲᱮᱭᱟᱜᱼᱟ, ᱠᱟᱹᱢᱤ ᱟᱨ ᱵᱤᱪᱟᱹᱨ ᱨᱮ ᱠᱷᱟᱢᱛᱤ ᱢᱮᱱᱟᱜ ᱠᱟᱨᱚᱱ ᱛᱮᱜᱮ ᱱᱚᱣᱟ ᱵᱮᱥ ᱠᱟᱹᱢᱤ ᱠᱚ ᱥᱤᱵᱩ ᱥᱚᱨᱮᱱ ᱦᱚᱛᱮᱛᱮ ᱵᱟᱝ ᱦᱩᱭ ᱫᱟᱲᱮᱭᱟᱫᱟ᱾ ᱚᱱᱠᱟᱜᱮ ᱱᱚᱜᱼᱚᱭ ᱡᱮ ᱚᱞ ᱜᱩᱨᱩ ᱜᱚᱢᱠᱮᱭᱟᱜ ᱠᱟᱛᱷᱟ ᱵᱚ ᱢᱮᱱᱮᱜᱼᱟ, ᱚᱞ ᱜᱩᱨᱩ ᱜᱚᱢᱠᱮ ᱵᱟᱨᱭᱟ ᱡᱟᱦᱟᱸ ᱵᱤᱪᱟᱹᱨ, ᱱᱚᱜᱼᱚᱭ ᱥᱚᱢᱟᱡᱽ ᱨᱮ ᱵᱟᱵᱚ ᱨᱟᱡᱽᱱᱤᱛᱤᱭᱟ, ᱫᱚᱥᱟᱨ ᱵᱤᱪᱟᱹᱨ ᱫᱚ ᱦᱩᱭᱩᱜ ᱠᱟᱱᱟ ᱪᱟᱨᱮᱡ ᱞᱟᱛᱟᱨ ᱚᱱᱟ ᱯᱷᱩᱲᱩᱜ ᱦᱟᱺᱰᱤ ᱪᱚᱰᱚᱨ ᱜᱟᱱᱚᱜᱼᱟ, ᱧᱩ ᱜᱟᱱᱚᱜᱼᱟ᱾ ᱟᱫᱚ ᱱᱚᱣᱟ ᱫᱚ ᱵᱟᱨᱭᱟ ᱵᱤᱥ ᱤᱛᱟᱹ ᱞᱮᱠᱟ ᱥᱚᱢᱟᱡᱽ ᱨᱮ ᱱᱤᱱᱟᱹᱜ ᱜᱟᱹᱫᱤᱭᱟᱹᱣ ᱫᱷᱟᱨᱟ, ᱢᱟᱱᱮ ᱯᱨᱚᱵᱷᱟᱵᱽ ᱮ ᱜᱤᱰᱤ ᱠᱮᱜᱼᱟ᱾ ᱟᱹᱰᱤᱜᱟᱱ ᱦᱚᱲ ᱱᱤᱛ ᱦᱚᱸᱠᱚ ᱢᱮᱱᱟ, ᱜᱩᱨᱩ ᱜᱚᱢᱠᱮᱭ ᱢᱮᱱ ᱠᱟᱜᱼᱟ ᱧᱩ ᱨᱮᱱᱟᱜ ᱠᱟᱛᱷᱟ, ᱜᱩᱨᱩ ᱜᱚᱢᱠᱮᱭ ᱢᱮᱱ ᱠᱟᱜᱼᱟ ᱥᱚᱢᱟᱡᱽ ᱨᱮ ᱵᱟᱵᱚ ᱨᱟᱡᱽᱱᱤᱛᱤᱭᱟ᱾ ᱟᱨ ᱱᱤᱛᱚᱜ ᱨᱟᱡᱽᱱᱤᱛᱤ ᱫᱤᱥᱚᱢ ᱨᱮ ᱥᱮᱴᱮᱨ ᱠᱟᱛᱮ ᱵᱟᱵᱚ ᱨᱟᱡᱽᱱᱤᱛᱤᱭᱟ ᱢᱟᱱᱮ ᱫᱚ ᱵᱚᱠᱟᱢᱚ ᱠᱟᱱᱟ᱾ ᱨᱟᱡᱽᱱᱤᱛᱤ ᱛᱮᱜᱮ, ᱢᱟᱱᱮ ᱵᱷᱳᱴ ᱛᱮᱜᱮ ᱯᱨᱚᱛᱤᱱᱤᱫᱷᱤ ᱠᱚ ᱡᱤᱛᱟᱹᱜᱼᱟ, ᱩᱱᱠᱩ ᱜᱮ ᱥᱚᱨᱠᱟᱨ ᱠᱚ ᱵᱮᱱᱟᱣᱟ, ᱥᱚᱨᱠᱟᱨ ᱜᱮ ᱡᱚᱛᱚ ᱠᱚ ᱦᱟᱹᱴᱤᱧᱟ᱾ ᱟᱨ ᱱᱮᱥᱟ ᱥᱟᱶ, ᱱᱮᱥᱟ ᱨᱮ ᱡᱷᱟᱹᱞᱤ ᱯᱷᱟᱹᱞᱤ ᱠᱟᱛᱮ ᱜᱮ ᱟᱵᱚ ᱦᱟᱥᱟ ᱵᱚ ᱟᱫ ᱮᱫᱟ, ᱵᱷᱟᱥᱟ ᱵᱚ ᱟᱫ ᱮᱫᱟ, ᱡᱟᱹᱛᱤ ᱫᱷᱚᱨᱚᱢ ᱵᱚ ᱨᱮᱡ ᱦᱚᱪᱚᱜ ᱠᱟᱱᱟ, ᱤᱡᱽᱡᱚᱛ ᱟᱵᱟᱫᱤ ᱡᱚᱛᱚ ᱵᱚ ᱞᱩᱴ ᱦᱚᱪᱚᱜ ᱠᱟᱱᱟ᱾ ᱟᱫᱚ ᱚᱱᱟ ᱠᱟᱨᱚᱱ ᱛᱮᱜᱮ ᱠᱟᱹᱢᱤ ᱟᱨ ᱵᱤᱪᱟᱹᱨ ᱛᱮ ᱚᱞ ᱜᱩᱨᱩ ᱟᱨ ᱫᱤᱥᱚᱢ ᱜᱩᱨᱩ ᱠᱷᱚᱱᱮ ᱥᱟᱞᱠᱷᱟᱱ ᱢᱩᱨᱢᱩᱭ ᱢᱟᱨᱟᱝ ᱜᱮᱭᱟ᱾ ᱠᱟᱨᱚᱱ ᱥᱟᱞᱠᱷᱟᱱ ᱢᱩᱨᱢᱩ ᱫᱚ ᱦᱟᱥᱟ ᱵᱷᱟᱥᱟ ᱡᱟᱹᱛᱤ ᱫᱷᱚᱨᱚᱢ ᱨᱮᱱᱟᱜ ᱠᱟᱛᱷᱟᱭ, ᱵᱟᱧᱪᱟᱣ ᱨᱮᱱᱟᱜ ᱠᱟᱛᱷᱟᱭ ᱢᱮᱱᱮᱜᱼᱟ, ᱥᱚᱢᱟᱡᱽ ᱨᱮ ᱥᱩᱫᱷᱟᱹᱨ ᱟᱹᱜᱩ ᱨᱮᱱᱟᱜ ᱠᱟᱛᱷᱟᱭ ᱢᱮᱱᱮᱜᱼᱟ, ᱟᱨ ᱚᱫᱷᱤᱠᱟᱨ ᱟᱛᱮ ᱵᱟᱧᱪᱟᱣ ᱨᱮᱱᱟᱜ ᱠᱟᱛᱷᱟ ᱱᱤᱛ ᱦᱚᱸᱭ ᱨᱚᱲᱮᱜᱼᱟ ᱟᱨᱮ ᱠᱟᱹᱢᱤ ᱠᱟᱱ ᱜᱮᱭᱟ᱾ ᱟᱫᱚ ᱱᱚᱣᱟ ᱩᱭᱦᱟᱹᱨ ᱵᱤᱪᱟᱹᱨ ᱠᱷᱚᱱ ᱚᱠᱚᱭ ᱠᱚ ᱡᱮ ᱵᱟᱠᱚ ᱠᱩᱥᱤ ᱞᱮᱱ ᱠᱟᱨᱚᱱ ᱛᱮ ᱠᱤᱪᱷᱩ ᱜᱟᱱ ᱫᱚ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱᱟᱜ ᱡᱟᱦᱟᱸ ᱥᱟᱯᱛᱟᱦᱤᱠ ᱟᱛᱳ ᱡᱩᱢᱤᱫ ᱫᱩᱲᱩᱵ ᱢᱮᱱᱟᱜᱼᱟ, ᱚᱸᱰᱮ ᱜᱮ ᱢᱤᱫᱴᱟᱝ ᱡᱩᱢᱤᱫ ᱵᱟᱠᱷᱮᱲ ᱦᱩᱭᱩᱜᱚᱜ ᱜᱮᱭᱟ᱾ ᱚᱸᱰᱮ ᱜᱮ ᱜᱩᱨᱩ ᱜᱚᱢᱠᱮᱭᱟᱜ ᱱᱚᱣᱟ ᱧᱩᱛᱩᱢ ᱦᱚᱸ ᱚᱸᱰᱮ ᱚᱞ ᱛᱟᱦᱮᱸ ᱠᱟᱱᱟ᱾ ᱟᱫᱚ ᱱᱤᱛ ᱢᱟᱨᱟᱝ ᱫᱚ ᱛᱟᱦᱮᱸ ᱠᱟᱱᱟ, ᱢᱮᱱᱠᱷᱟᱱ 2025 ᱨᱮᱱᱟᱜ ᱢᱩᱪᱟᱹᱫ ᱥᱮᱫ ᱱᱚᱣᱟ ᱵᱤᱪᱟᱹᱨ ᱧᱟᱢ ᱮᱱᱟ᱾ ᱡᱚᱠᱷᱚᱱ ᱟᱵᱚ ᱚᱞ ᱜᱩᱨᱩ ᱜᱚᱢᱠᱮᱭᱟᱜ ᱠᱟᱛᱷᱟ ᱵᱚ ᱩᱭᱦᱟᱹᱨ, ᱚᱱᱟ ᱵᱚ ᱨᱚᱲ ᱞᱮᱠᱷᱟᱱ, ᱮᱸᱰᱮᱠᱷᱟᱱ ᱟᱵᱚᱨᱮᱱ ᱟᱹᱰᱤᱜᱟᱱ ᱦᱩᱭ ᱫᱟᱲᱮᱭᱟᱜᱼᱟ ᱥᱮᱸᱜᱮᱞ ᱨᱮᱱ ᱚᱠᱚᱭ ᱠᱚᱪᱚ ᱱᱚᱣᱟ ᱥᱚᱢᱟᱡᱽ ᱨᱮ ᱵᱟᱵᱚ ᱨᱟᱡᱽᱱᱤᱛᱤᱭᱟ, ᱪᱟᱨᱮᱡ ᱞᱟᱛᱟᱨ ᱯᱷᱩᱲᱩᱜ ᱦᱟᱺᱰᱤ ᱧᱩ ᱜᱟᱱᱚᱜᱼᱟ, ᱱᱚᱣᱟ ᱵᱤᱪᱟᱹᱨ ᱵᱚ ᱦᱟᱹᱢᱵᱩᱜ ᱫᱚᱦᱚᱭᱮᱫ ᱞᱮᱠᱟ ᱵᱩᱡᱷᱟᱹᱜ ᱠᱟᱱᱟ᱾ ᱟᱫᱚ ᱱᱚᱜᱼᱚ ᱱᱤᱭᱟᱹᱴᱟᱜ ᱯᱚᱭᱮᱱᱴ ᱪᱮᱛᱟᱱ ᱨᱮᱜᱮ ᱵᱤᱪᱟᱹᱨ ᱠᱟᱛᱮ ᱜᱮ ᱫᱤᱥᱚᱢ ᱜᱚᱢᱠᱮ ᱥᱟᱞᱠᱷᱟᱱ ᱢᱩᱨᱢᱩ ᱱᱚᱣᱟ ᱯᱨᱚᱥᱛᱟᱵ ᱫᱚᱭ ᱟᱹᱜᱩ ᱠᱮᱜᱼᱟ ᱡᱮ ᱟᱵᱚᱣᱟᱜ ᱡᱩᱢᱤᱫ ᱵᱟᱠᱷᱮᱲ ᱠᱷᱚᱱ ᱱᱚᱣᱟ ᱜᱩᱨᱩ ᱜᱚᱢᱠᱮᱭᱟᱜ ᱧᱩᱛᱩᱢ ᱫᱚᱵᱚ ᱥᱟᱦᱟ ᱠᱟᱜᱼᱟ᱾ ᱢᱮᱱᱠᱷᱟᱱ ᱚᱱᱟ ᱢᱟᱱᱮ ᱫᱚ ᱵᱟᱝ ᱠᱟᱱᱟ ᱡᱮ ᱜᱩᱨᱩ ᱜᱚᱢᱠᱮ ᱚᱵᱚᱢᱟᱱᱚᱱᱟ ᱦᱩᱭᱩᱜ ᱠᱟᱱᱟ, ᱚᱱᱠᱟ ᱫᱚ ᱵᱟᱝ ᱠᱟᱱᱟ᱾ ᱠᱟᱨᱚᱱ ᱥᱮᱸᱜᱮᱞ ᱨᱮᱱ ᱦᱚᱲ ᱠᱚ, ᱡᱟᱦᱟᱸᱭ ᱫᱚ ᱟᱵᱚ ᱵᱚ ᱜᱚᱴᱟ ᱠᱟᱫᱟ ᱱᱮᱥᱟ ᱢᱩᱠᱛᱚ ᱥᱚᱢᱟᱡᱽ ᱵᱚ ᱵᱮᱱᱟᱣᱟ, ᱛᱟᱦᱞᱮ ᱱᱩᱠᱩᱣᱟᱜ ᱚᱱᱛᱚᱨ ᱢᱚᱱᱮ ᱨᱮ ᱱᱚᱣᱟ ᱪᱟᱨᱮᱡ ᱞᱟᱛᱟᱨ ᱯᱷᱩᱲᱩᱜ ᱦᱟᱺᱰᱤ ᱪᱚᱰᱚᱨ ᱜᱟᱱᱚᱜ, ᱧᱩ ᱜᱟᱱᱚᱜ, ᱱᱚᱣᱟ ᱵᱤᱪᱟᱹᱨ ᱟᱨ ᱥᱚᱢᱟᱡᱽ ᱨᱮ ᱵᱟᱵᱚ ᱨᱟᱡᱽᱱᱤᱛᱤᱭᱟ, ᱚᱱᱟ ᱠᱟᱛᱷᱟ ᱟᱞᱚ ᱡᱤᱣᱤᱫ ᱛᱟᱦᱮᱱ ᱢᱟ᱾ ᱠᱟᱨᱚᱱ ᱟᱵᱚ ᱫᱚ ᱱᱚᱰᱮ ᱵᱚ ᱠᱞᱤᱭᱟᱨ ᱠᱟᱫᱟ, ᱥᱮᱸᱜᱮᱞ ᱚᱵᱷᱤᱡᱟᱱ ᱫᱚ ᱦᱚᱲ ᱡᱩᱢᱤᱫ ᱯᱞᱟᱥ ᱵᱷᱳᱴ ᱡᱩᱢᱤᱫ ᱥᱚᱢᱟᱱ ᱦᱩᱸᱰᱟᱹ ᱡᱩᱨᱩ᱾ ᱡᱟᱦᱟᱸᱭ ᱠᱚ ᱥᱮᱸᱜᱮᱞ ᱥᱟᱶ ᱱᱚᱣᱟ ᱵᱤᱪᱟᱹᱨ ᱪᱮᱛᱟᱱ ᱨᱮ ᱯᱟᱞᱮ ᱩᱱᱠᱩᱣᱟᱜ ᱥᱚᱴᱷᱤᱠ ᱫᱷᱟᱨᱟ ᱵᱩᱡᱷᱟᱹᱣ ᱨᱮ ᱠᱟᱹᱴᱤᱡ ᱠᱚᱢᱛᱤ ᱢᱮᱱᱟᱜᱼᱟ᱾ ᱚᱱᱟ ᱠᱟᱨᱚᱱ ᱛᱮ ᱩᱱᱠᱩ ᱠᱚ ᱟᱹᱭᱠᱟᱹᱣ ᱠᱮᱜᱼᱟ ᱡᱮ ᱱᱚᱣᱟ ᱥᱮᱸᱜᱮᱞ ᱥᱟᱶ ᱥᱟᱹᱜᱟᱹᱭ ᱵᱚ ᱛᱚᱯᱟᱜᱟ᱾ ᱟᱨ ᱚᱱᱟ ᱠᱤᱪᱷᱩ ᱜᱟᱱ ᱫᱚᱠᱚ ᱛᱚᱯᱟᱜ ᱠᱟᱜ ᱜᱮᱭᱟ᱾ ᱟᱫᱚ ᱩᱱᱠᱩᱣᱟᱜ ᱞᱮᱠᱟ ᱛᱮᱫᱚ ᱡᱮ ᱱᱚᱣᱟ ᱵᱷᱟᱥᱟ ᱠᱷᱚᱱ ᱫᱚ ᱞᱤᱯᱤ ᱢᱟᱲᱟᱝᱟ, ᱚᱱᱟ ᱯᱨᱟᱭᱳᱨᱤᱴᱤ ᱠᱚ ᱮᱢᱚᱜ ᱠᱟᱱᱟ᱾ ᱟᱨ ᱚᱱᱠᱟᱜᱮ ᱱᱮᱥᱟ ᱢᱩᱠᱛᱚ ᱥᱚᱢᱟᱡᱽ ᱡᱩᱫᱤᱢ ᱵᱮᱱᱟᱣᱟ, ᱯᱟᱞᱮ ᱛᱚ ᱟᱹᱫᱤᱵᱟᱹᱥᱤᱭᱟᱜ ᱡᱟᱦᱟᱸ ᱟᱠᱚ ᱴᱷᱮᱱ ᱡᱟᱦᱟᱸ ᱵᱤᱪᱟᱹᱨ, ᱟᱠᱚᱣᱟᱜ ᱵᱮᱠᱛᱤᱜᱚᱛᱚ ᱵᱤᱪᱟᱹᱨ ᱨᱮ ᱯᱟᱞᱮ ᱱᱮᱥᱟ ᱢᱮᱱᱟᱜ ᱛᱮᱜᱮ ᱢᱚᱱᱮ ᱦᱚᱭ ᱟᱹᱫᱤᱵᱟᱹᱥᱤᱭᱟᱜ ᱯᱚᱨᱤᱪᱚᱭ ᱢᱮᱱᱟᱜᱼᱟ᱾ ᱟᱫᱚ ᱱᱮᱥᱟ ᱢᱩᱠᱛᱚ ᱨᱮᱱᱟᱜ ᱠᱟᱛᱷᱟ ᱢᱮᱱ ᱞᱮᱠᱷᱟᱱ ᱟᱹᱫᱤᱵᱟᱹᱥᱤᱭᱟᱜ ᱯᱚᱨᱤᱪᱚᱭ ᱨᱮ ᱡᱟᱦᱟᱱᱟᱜ ᱠᱷᱟᱢᱛᱤ ᱦᱩᱭᱩᱜᱚᱜᱼᱟ᱾ ᱱᱚᱣᱟ ᱵᱟᱨᱭᱟ ᱵᱟᱠᱚ ᱢᱤᱞᱟᱹᱣ ᱫᱟᱲᱮᱭᱟᱜ ᱠᱟᱱ ᱛᱮᱜᱮ ᱱᱩᱠᱩ ᱫᱚ ᱥᱟᱹᱜᱟᱹᱭ ᱠᱚ ᱛᱚᱯᱟᱜᱮᱜᱼᱟ᱾ ᱥᱮᱫ ᱠᱷᱚᱱ ᱫᱚ ᱥᱚᱢᱟᱡᱽ ᱨᱮᱱ ᱦᱚᱲ ᱠᱚᱴᱷᱮᱱ ᱱᱚᱣᱟ ᱜᱮ ᱢᱮᱥᱮᱡᱽ, ᱱᱤᱛ ᱟᱵᱚ ᱚᱞᱚᱜ ᱯᱟᱲᱦᱟᱣ ᱡᱩᱜᱽ ᱨᱮᱵᱚ ᱥᱮᱴᱮᱨ ᱠᱟᱱᱟ᱾ ᱟᱨ ᱱᱚᱣᱟ ᱡᱩᱜᱽ ᱨᱮ ᱥᱮᱴᱮᱨ ᱠᱟᱛᱮ ᱡᱟᱦᱟᱸ ᱵᱚᱝᱥᱚ ᱯᱚᱨᱚᱢᱯᱚᱨᱟ ᱧᱩᱛᱩᱢ ᱛᱮ ᱡᱟᱦᱟᱸ ᱛᱤᱱᱟᱹᱜ ᱢᱟᱨᱮᱭᱟᱜ ᱠᱚ ᱢᱮᱱᱟᱜᱼᱟ, ᱡᱟᱦᱟᱸ ᱫᱚ ᱥᱚᱢᱟᱡᱽ ᱮ ᱵᱟᱹᱲᱤᱡᱮᱜᱼᱟ, ᱚᱱᱟ ᱫᱚ, ᱚᱸᱰᱮ ᱫᱚ ᱥᱩᱫᱷᱟᱹᱨ ᱱᱤᱦᱟᱹᱛᱤ ᱞᱟᱹᱠᱛᱤ ᱠᱟᱱ ᱜᱮᱭᱟ᱾ ᱡᱩᱫᱤ ᱚᱱᱟ ᱵᱟᱵᱚ ᱥᱩᱫᱷᱟᱹᱨᱟ, ᱮᱸᱰᱮᱠᱷᱟᱱ ᱮᱴᱟᱜ ᱥᱚᱢᱟᱡᱽ ᱠᱚ ᱠᱷᱚᱱ ᱟᱵᱚ ᱵᱚ ᱛᱟᱭᱚᱢᱚᱜᱼᱟ᱾ ᱟᱫᱚ ᱚᱱᱟ ᱥᱩᱫᱷᱟᱹᱨ ᱨᱮᱱᱟᱜ ᱵᱤᱪᱟᱹᱨ, ᱡᱮᱥᱮ ᱱᱚᱣᱟ ᱱᱮᱥᱟ ᱢᱩᱠᱛᱚ ᱥᱚᱢᱟᱡᱽ ᱵᱮᱱᱟᱣ ᱨᱮᱱᱟᱜ ᱠᱟᱛᱷᱟ ᱵᱚ ᱨᱚᱲᱮᱫ, ᱚᱱᱠᱟᱜᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱨᱮᱱᱟᱜ ᱠᱟᱛᱷᱟ ᱢᱮᱱ, ᱪᱮ ᱟᱹᱫᱤᱵᱟᱹᱥᱤ ᱵᱷᱳᱴ ᱟᱨ ᱨᱟᱡᱽᱱᱤᱛᱤ ᱠᱟᱛᱷᱟ ᱵᱩᱡᱷᱟᱹᱣ ᱨᱮᱱᱟᱜ ᱥᱩᱫᱷᱟᱹᱨ ᱵᱚ ᱢᱮᱱ, ᱥᱮ ᱱᱚᱜᱼᱚᱭ ᱡᱮ ᱚᱞᱚᱜ ᱯᱟᱲᱦᱟᱣ ᱦᱚᱲ ᱠᱚ, ᱪᱷᱟᱛᱨᱚ ᱠᱚ, ᱡᱩᱵᱚ ᱠᱚ, ᱱᱩᱠᱩ ᱥᱚᱢᱟᱡᱽ ᱨᱮᱱᱟᱜ ᱮᱡᱮᱱᱰᱟ, ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱵᱟᱧᱪᱟᱣ ᱨᱮ ᱡᱟᱛᱮ ᱠᱚ ᱜᱚᱲᱚᱜ, ᱱᱚᱣᱟ ᱞᱟᱹᱜᱤᱫ ᱛᱮ ᱥᱩᱫᱷᱟᱹᱨ, ᱟᱨ ᱚᱱᱠᱟᱜᱮ ᱱᱚᱣᱟ ᱟᱹᱫᱤᱵᱟᱹᱥᱤ ᱢᱚᱦᱤᱞᱟ ᱠᱚ ᱥᱚᱥᱚᱠᱛᱤᱠᱚᱨᱚᱱ ᱞᱟᱹᱜᱤᱫ ᱛᱮ ᱡᱟᱦᱟᱸ ᱥᱩᱫᱷᱟᱹᱨ, ᱱᱚᱜᱼᱚᱭ ᱡᱮ ᱯᱟᱸᱪ ᱵᱤᱱᱫᱩ ᱢᱮᱱᱟᱜᱼᱟ, ᱱᱚᱣᱟ ᱪᱮᱛᱟᱱ ᱨᱮ ᱱᱤᱛ ᱫᱚ ᱵᱤᱪᱟᱹᱨ ᱱᱤᱦᱟᱹᱛᱤ ᱞᱟᱹᱠᱛᱤ ᱠᱟᱱ ᱜᱮᱭᱟ᱾ ᱟᱫᱚ ᱱᱚᱣᱟ ᱵᱚ ᱵᱤᱪᱟᱹᱨ ᱜᱚᱴᱟ ᱞᱮᱠᱷᱟᱱ ᱥᱮ ᱥᱚᱢᱚᱭ ᱨᱮ ᱥᱩᱫᱷᱟᱹᱨ ᱵᱚ ᱟᱹᱜᱩᱭ ᱠᱷᱟᱱ ᱫᱚ ᱱᱤᱥᱪᱤᱛ ᱟᱵᱚ ᱮᱴᱟᱜ ᱡᱟᱹᱛᱤ ᱞᱮᱠᱟ ᱵᱚ ᱡᱩᱢᱤᱫ ᱫᱟᱲᱮᱭᱟᱜᱼᱟ ᱟᱨ ᱵᱚ ᱡᱤᱛᱠᱟᱹᱨ ᱫᱟᱲᱮᱭᱟᱜᱼᱟ᱾ ᱱᱚᱣᱟ ᱜᱮ ᱢᱩᱪᱟᱹᱫ ᱨᱮ ᱤᱧ ᱯᱟᱦᱴᱟ ᱥᱮᱫ ᱠᱷᱚᱱ ᱥᱟᱱᱟᱢ ᱠᱚᱴᱷᱮᱱ ᱟᱨᱫᱟᱥ᱾ ᱡᱚᱦᱟᱨ ᱤᱧ ᱯᱟᱦᱴᱟ ᱥᱮᱫ ᱠᱷᱚᱱ ᱦᱚᱸ᱾